ᱠᱮᱣᱡᱷᱚᱨ ᱨᱮ ᱟᱹᱫᱤᱵᱟᱹᱥᱤ ᱢᱟᱦᱟ ᱠᱚ ᱢᱟᱱᱟᱣ ᱠᱮᱜᱼᱟ ᱢᱤᱪᱷᱤᱞ ᱠᱟᱛᱮ᱾ ᱦᱚᱸ ᱜᱚᱢᱠᱮ ᱠᱚ, ᱛᱮᱦᱮᱧ ᱯᱩᱨᱟᱹ ᱟᱹᱫᱤᱵᱟᱹᱥᱤ ᱫᱤᱵᱚᱥ ᱠᱟᱱᱟ, ᱥᱟᱱᱟᱢ ᱦᱚᱲ ᱯᱮ ᱵᱟᱲᱟᱭ ᱟᱠᱟᱫᱼᱟ᱾ ᱟᱨ ᱚᱱᱟ ᱞᱮᱠᱟ ᱛᱮᱜᱮ ᱛᱮᱦᱮᱧ ᱢᱤᱲᱤᱛᱚ ᱟᱹᱫᱤᱵᱟᱹᱥᱤ ᱢᱚᱧᱪᱚ ᱯᱟᱦᱴᱟ ᱥᱮᱫ ᱠᱷᱚᱱᱟᱜ ᱠᱤᱧᱡᱷᱤᱨ ᱨᱮ ᱢᱤᱫᱴᱟᱝ ᱢᱟᱨᱟᱝ ᱢᱤᱪᱷᱤᱞ ᱠᱟᱛᱮ ᱱᱚᱣᱟ ᱟᱹᱫᱤᱵᱟᱹᱥᱤ ᱢᱟᱦᱟ ᱠᱚ ᱢᱟᱱᱟᱣ ᱟᱠᱟᱫᱼᱟ᱾ ᱠᱮᱣᱡᱷᱚᱨ ᱨᱮᱱᱟᱜ ᱠᱟᱲᱤᱯᱚᱲᱤᱭᱟ ᱠᱷᱚᱱ ᱚᱰᱚᱠ ᱮᱱᱟ ᱱᱚᱣᱟ ᱢᱤᱪᱷᱤᱞ ᱟᱨ ᱫᱷᱚᱨᱚᱱᱤᱫᱷᱚᱨ ᱵᱷᱩᱭᱟᱸ ᱟᱜ ᱥᱴᱟᱪᱩ ᱨᱮ ᱥᱮᱴᱮᱨᱮᱱᱟ᱾ ᱚᱸᱰᱮ ᱵᱟᱦᱟ ᱢᱟᱞᱟ ᱟᱨᱟᱣ ᱠᱟᱛᱮ ᱠᱚᱞᱮᱠᱴᱚᱨ ᱚᱯᱷᱤᱥ ᱥᱟᱢᱟᱝ ᱥᱮᱫ ᱥᱮᱴᱮᱨ ᱦᱮᱡ ᱞᱮᱱᱟ᱾ ᱠᱚᱞᱮᱠᱴᱚᱨ ᱚᱯᱷᱤᱥ ᱥᱮᱴᱮᱨ ᱠᱟᱛᱮ ᱛᱮᱦᱮᱧ ᱢᱤᱫ ᱢᱮᱢᱳᱨᱮᱱᱰᱟᱢ ᱠᱚ ᱮᱢ ᱟᱠᱟᱫᱼᱟ ᱟᱨ ᱚᱸᱰᱮ ᱠᱚ ᱫᱟᱹᱵᱤ ᱟᱠᱟᱫ ᱫᱚ ᱟᱹᱫᱤᱵᱟᱹᱥᱤ ᱠᱚᱣᱟᱜ ᱡᱟᱦᱟᱸ ᱛᱤᱱᱟᱹᱜ ᱜᱮ ᱥᱚᱝᱵᱤᱫᱷᱟᱱᱤᱠ ᱚᱫᱷᱤᱠᱟᱨ ᱢᱮᱱᱟᱜ ᱟᱠᱟᱫ, ᱚᱱᱟ ᱠᱚ ᱩᱱᱠᱩ ᱠᱚ ᱧᱟᱢ ᱢᱟ᱾ ᱟᱹᱫᱤᱵᱟᱹᱥᱤ ᱠᱚ ᱡᱟᱦᱟᱸ ᱠᱚ ᱵᱤᱥᱛᱷᱟᱯᱚᱱᱚᱜ ᱠᱟᱱᱟ, ᱚᱱᱟ ᱵᱤᱥᱛᱷᱟᱯᱚᱱ ᱟᱞᱚ ᱦᱩᱭᱩᱜ ᱢᱟ ᱟᱨ ᱟᱹᱫᱤᱵᱟᱹᱥᱤ ᱪᱮᱛᱟᱱ ᱨᱮ ᱚᱱᱱᱭᱟᱭ ᱚᱛᱛᱟᱪᱟᱨ ᱟᱞᱚ ᱦᱩᱭᱩᱜ ᱢᱟ, ᱱᱚᱝᱠᱟ ᱢᱤᱫᱴᱟᱝ ᱢᱮᱢᱳᱨᱮᱱᱰᱟᱢ ᱠᱚ ᱮᱢ ᱟᱠᱟᱫᱼᱟ ᱠᱮᱱᱫᱩᱡᱷᱚᱨ ᱠᱚᱞᱮᱠᱴᱚᱨ ᱚᱯᱷᱤᱥ ᱨᱮ, ᱡᱟᱦᱟᱸ ᱫᱚ ᱨᱟᱥᱴᱨᱚᱯᱚᱛᱤ ᱩᱫᱽᱫᱮᱥᱥᱚ ᱨᱮ ᱛᱤᱱᱟᱹᱜ ᱜᱟᱱ ᱫᱟᱹᱵᱤ ᱟᱨ ᱳᱰᱤᱥᱟ ᱨᱮᱱ ᱢᱩᱠᱷᱭᱚᱢᱚᱱᱛᱨᱤᱭᱟᱜ ᱩᱫᱽᱫᱮᱥᱥᱚ ᱨᱮ ᱛᱤᱱᱟᱹᱜ ᱜᱟᱱ ᱫᱟᱹᱵᱤ ᱠᱚ ᱮᱢ ᱟᱠᱟᱫᱼᱟ᱾ ᱟᱯᱮ ᱠᱚ ᱵᱟᱲᱟᱭ ᱞᱟᱹᱜᱤᱫ ᱤᱧ ᱞᱟᱹᱭ ᱠᱟᱫᱟ, ᱱᱚᱣᱟ ᱡᱟᱦᱟᱸ ᱢᱤᱲᱤᱛᱚ ᱢᱚᱧᱪᱚ ᱢᱮᱱᱟᱜ ᱟᱠᱟᱫ, ᱟᱹᱫᱤᱵᱟᱹᱥᱤ ᱢᱤᱲᱤᱛᱚ ᱢᱚᱧᱪᱚ, ᱚᱱᱟᱨᱮ ᱛᱟᱢᱟᱢ ᱥᱚᱝᱜᱚᱴᱷᱚᱱ ᱨᱮᱱ ᱦᱚᱲ ᱱᱚᱰᱮ ᱠᱚ ᱥᱮᱞᱮᱫ ᱞᱮᱱᱟ, ᱡᱟᱦᱟᱸ ᱞᱮᱠᱟ ᱦᱚ, ᱥᱟᱱᱛᱟᱲ, ᱵᱷᱩᱭᱟᱸ, ᱜᱚᱸᱰ ᱠᱚᱣᱟᱜ ᱥᱟᱢᱟᱡᱤᱠ ᱥᱚᱝᱜᱚᱴᱷᱚᱱ ᱢᱮᱥᱟ ᱠᱟᱛᱮᱫ ᱱᱚᱣᱟ ᱢᱤᱫᱴᱟᱝ ᱢᱤᱲᱤᱛᱚ ᱟᱹᱫᱤᱵᱟᱹᱥᱤ ᱢᱚᱧᱪᱚ ᱠᱚ ᱵᱮᱱᱟᱣ ᱟᱠᱟᱫᱼᱟ᱾ ᱟᱨ ᱚᱱᱟ ᱵᱮᱱᱚᱨ ᱞᱟᱛᱟᱨ ᱨᱮᱜᱮ ᱱᱚᱣᱟ ᱢᱤᱪᱷᱤᱞ ᱧᱮᱞ ᱧᱟᱢ ᱞᱮᱱᱟ᱾ ᱪᱚᱞᱚ, ᱚᱸᱰᱮ ᱠᱚ ᱥᱮᱴᱮᱨ ᱞᱮᱱ ᱟᱹᱜᱩᱣᱟᱹᱱᱫᱟᱨ ᱠᱚ, ᱩᱱᱠᱩ ᱪᱮᱫ ᱠᱚ ᱢᱮᱱᱮᱫᱼᱟ, ᱚᱱᱟ ᱵᱚ ᱟᱸᱡᱚᱢ ᱠᱟᱜᱼᱟ᱾ ᱩᱱᱩᱨᱩᱢᱚᱜ ᱛᱟᱦᱮᱱ ᱧᱩᱛᱩᱢ ᱨᱟᱢᱨᱟᱭ ᱢᱩᱱᱰᱩᱭᱟ, ᱵᱤᱨᱥᱟ ᱢᱩᱱᱰᱟ ᱚᱥᱚᱢᱟᱡᱽ ᱢᱟᱨᱥᱟᱞ ᱟᱠᱷᱲᱟ ᱠᱮᱱᱫᱨᱤᱭᱚ ᱡᱤᱞᱟ ᱥᱚᱵᱷᱟᱯᱚᱛᱤ, ᱯᱩᱨᱵᱚᱛᱚᱱ ᱟᱵᱚ ᱥᱯᱮᱥᱟᱞ ᱰᱮᱵᱷᱞᱚᱯᱢᱮᱱᱴ ᱠᱟᱣᱩᱱᱥᱤᱞ ᱪᱮᱭᱟᱨᱯᱟᱨᱥᱚᱱ ᱟᱨ All India Ho Language Action Committee national president ᱛᱟᱦᱮᱸ᱾ ᱟᱵᱮᱱ ᱧᱮᱞᱮ ᱵᱮᱱ, ᱟᱵᱤᱱᱟᱜ ᱢᱟᱫᱽᱫᱷᱚᱢ ᱛᱮ ᱟᱹᱞᱤᱧ ᱡᱟᱜᱟᱨ ᱥᱟᱱᱟᱢ ᱞᱤᱧ ᱛᱤᱱᱟᱹᱜ ᱱᱟ ᱡᱮᱠᱳᱱᱥᱤ ᱥᱚᱨᱠᱟᱨ ᱨᱮ ᱟᱵᱚ ᱟᱹᱫᱤᱵᱟᱹᱥᱤ ᱠᱚ ᱚᱱᱱᱭᱟᱭ ᱵᱷᱟᱵᱮ ᱵᱤᱥᱛᱷᱟᱯᱚᱱ ᱵᱚ ᱛᱟᱦᱮᱱᱟ, ᱢᱟᱱᱮ ᱟᱵᱚ ᱠᱚᱞᱠᱟᱨᱠᱷᱟᱱᱟ ᱨᱟᱥᱛᱟ ᱜᱷᱟᱴ ᱠᱚᱨᱟᱣ ᱢᱮᱱᱛᱮ ᱚᱱᱱᱭᱟᱭ ᱵᱷᱟᱵᱮ ᱵᱤᱥᱛᱷᱟᱯᱚᱱ ᱵᱚ ᱛᱟᱦᱮᱱᱟ, ᱵᱤᱥᱛᱷᱟᱯᱚᱱ ᱨᱮᱭᱟᱜ ᱱᱟᱢ ᱢᱟᱱᱮ ᱠᱚᱢᱯᱮᱱᱥᱮᱥᱚᱱ ᱠᱟᱭ ᱮᱢᱟ ᱵᱚ ᱛᱟᱦᱮᱱᱟ, ᱡᱟᱦᱟᱸ ᱯᱷᱚᱞᱮ ᱠᱤ ᱵᱚᱨᱥᱚ ᱵᱚᱨᱥᱚ ᱫᱷᱚᱨᱮ ᱠᱤ ᱦᱚᱲ ᱠᱚ ᱵᱷᱤᱠᱟᱨᱤ ᱞᱮᱠᱟ ᱥᱮᱱᱚᱜ ᱛᱟᱦᱮᱱᱟ, ᱵᱷᱩᱢᱤᱦᱤᱱ ᱨᱮᱸᱜᱮᱡ ᱛᱟᱦᱮᱱᱟ᱾ ᱤᱱᱟᱹ ᱵᱤᱨᱩᱫᱷ ᱨᱮ ᱟᱨ ᱟᱵᱚ ᱚᱸᱰᱮ ᱢᱤᱫᱴᱮᱱ ᱢᱟᱨᱟᱝ ᱫᱟᱹᱵᱤ ᱵᱚ ᱛᱟᱦᱮᱱᱟ ᱡᱮ ᱯᱮᱥᱟ ᱠᱟᱹᱱᱩᱱ ᱱᱟ ᱛᱚᱠ ᱪᱮᱱᱟᱜ ᱢᱮᱱᱛᱮ ᱠᱷᱩᱞᱟᱣ ᱛᱟᱦᱮᱱᱟ᱾ 1996 ᱨᱮ ᱡᱮ ᱥᱮᱱᱴᱨᱟᱞ ᱜᱚᱵᱷᱚᱨᱱᱢᱮᱱᱴ ᱯᱟᱥ ᱟᱠᱟᱫᱟ, ᱤᱱᱟᱹ ᱫᱟᱹᱵᱤ ᱵᱟᱨᱚᱢᱵᱟᱨ, ᱵᱟᱨᱚᱢᱵᱟᱨ, ᱵᱚᱨᱥᱚ ᱵᱚᱨᱥᱚ ᱫᱟᱹᱵᱤ ᱵᱚ ᱛᱟᱦᱮᱱ ᱨᱮᱦᱚᱸ ᱯᱮᱥᱟ ᱠᱟᱹᱱᱩᱱ ᱳᱰᱤᱥᱟ ᱥᱚᱨᱠᱟᱨ ᱱᱟ ᱛᱚᱠ ᱠᱟᱭ ᱞᱟᱹᱜᱩᱭ ᱛᱟᱦᱮᱱᱟ᱾ ᱤᱱᱟᱹ ᱢᱤᱫᱴᱮᱱ ᱢᱟᱨᱟᱝ ᱫᱟᱹᱵᱤ ᱛᱟᱦᱮᱱᱟ᱾ ᱯᱞᱟᱥ ᱟᱵᱚ ᱟᱹᱫᱤᱵᱟᱹᱥᱤ ᱠᱚᱣᱟᱜ ᱱᱚᱰᱮ ᱡᱚᱞ, ᱡᱚᱢᱤᱱ, ᱡᱚᱝᱜᱚᱞ ᱨᱮᱭᱟᱜ ᱚᱫᱷᱤᱠᱟᱨ ᱟᱞᱮ ᱤᱱᱟᱹ ᱨᱮ ᱪᱮᱫ ᱞᱮᱠᱟᱛᱮ ᱥᱩᱨᱚᱠᱠᱷᱟ ᱵᱚ ᱮᱢᱟ, ᱤᱱᱟᱹ ᱢᱮᱱᱛᱮ ᱟᱵᱚ ᱢᱟᱫᱽᱫᱷᱚᱢ ᱛᱮ, ᱟᱵᱮᱱᱟᱜ ᱢᱟᱫᱽᱫᱷᱚᱢ ᱛᱮ ᱟᱵᱚ ᱥᱚᱢᱟᱡᱽ, ᱟᱹᱫᱤᱵᱟᱹᱥᱤ ᱥᱚᱢᱟᱡᱽ ᱥᱚᱵᱚᱱ ᱮᱠᱡᱩᱴ ᱮᱱᱛᱮ ᱟᱞᱮ ᱱᱚᱣᱟ ᱞᱟᱲᱟᱭ ᱞᱟᱹᱜᱤᱫ ᱛᱮ ᱟᱵᱮᱱ ᱢᱟᱫᱽᱫᱷᱚᱢ ᱛᱮ ᱟᱦᱣᱟᱱ ᱠᱚ ᱛᱟᱦᱮᱱᱟ᱾ ᱤᱱᱟᱹ ᱢᱮᱱᱛᱮ ᱟᱵᱚᱱᱟᱜ ᱛᱤᱥᱤᱧ ᱵᱤᱥᱥᱚ ᱢᱩᱞ ᱱᱤᱵᱟᱥᱤ ᱫᱤᱵᱚᱥ ᱨᱮ ᱱᱮᱛᱟᱨ ᱵᱚ ᱦᱩᱰᱤᱧ ᱠᱟᱱᱟ ᱥᱯᱨᱩᱦᱟ ᱠᱚ ᱮᱵᱚᱝ ᱠᱚᱞᱮᱠᱴᱚᱨ ᱛᱟᱜ ᱨᱮ, ᱠᱚᱞᱮᱠᱴᱚᱨᱟᱜ ᱢᱟᱫᱽᱫᱷᱚᱢ ᱛᱮ ᱨᱟᱥᱴᱨᱚᱯᱚᱛᱤ ᱮᱵᱚᱝ ᱢᱩᱠᱷᱭᱚᱢᱚᱱᱛᱨᱤ ᱨᱮ ᱮᱠᱷᱚᱱ ᱠᱤᱱᱛᱩ 12 ᱡᱚᱠᱷᱟ ᱟᱵᱚ ᱟᱹᱫᱤᱵᱟᱹᱥᱤ ᱠᱤᱱ ᱟᱹᱠᱤᱱ ᱛᱮ ᱰᱤᱢᱟᱱᱰ ᱞᱮ ᱮᱢ ᱠᱮᱫᱟ, ᱫᱟᱵᱤ ᱯᱚᱛᱨᱚ ᱞᱮ ᱮᱢ ᱠᱮᱫᱟ, ᱱᱮᱞᱮ ᱵᱚ ᱮᱨ ᱯᱟᱨ ᱪᱤᱞᱠᱤ ᱟᱵᱚ ᱛᱟᱱᱟ ᱟᱵᱚ ᱟᱥᱚᱞ ᱫᱟᱭᱤᱛᱛᱚ ᱱᱩᱭ ᱯᱟᱱᱟ᱾ ᱡᱩᱫᱤ ᱠᱟᱠᱚ ᱮᱢᱟ ᱵᱚᱱ ᱟᱵᱚ ᱡᱚᱞ ᱡᱚᱢᱤᱱ ᱚᱫᱷᱤᱠᱟᱨ, ᱟᱵᱚ ᱥᱟᱝᱵᱤᱫᱷᱟᱱᱤᱠ ᱚᱫᱷᱤᱠᱟᱨ, ᱟᱵᱚ ᱯᱮᱥᱟ ᱠᱟᱱᱩᱱ ᱠᱟᱠᱚ ᱞᱟᱜᱩᱭ, ᱮᱱᱫᱚ ᱦᱤᱡᱩᱜ ᱛᱟᱱ ᱫᱤᱱ ᱢᱟᱱ ᱠᱚᱨᱮ ᱮᱠᱫᱚᱢ ᱥᱟᱝᱜᱷᱟᱛᱤᱠ ᱵᱷᱟᱵᱮ ᱞᱟᱹᱲᱦᱟᱹᱭ ᱟᱵᱚ ᱮᱵᱚᱝ ᱨᱟᱡᱽ ᱨᱟᱥᱛᱟ ᱛᱮᱵᱚ ᱟᱫ ᱢᱮ᱾ ᱛᱚ ᱟᱹᱞᱤᱧᱟᱜ ᱩᱯᱨᱩᱢ ᱦᱩᱭᱩᱜ ᱠᱟᱱᱟ ᱠᱤᱧᱡᱷᱤᱨ ᱫᱤᱥᱚᱢ ᱢᱟᱹᱡᱷᱤ ᱯᱟᱨᱜᱟᱱᱟ ᱢᱚᱦᱚᱞ ᱨᱤᱱ ᱥᱚᱵᱷᱟᱯᱚᱛᱤ ᱠᱟᱱᱟᱞᱤᱧ᱾ ᱟᱨ ᱟᱹᱞᱤᱧᱟᱜ ᱧᱩᱛᱩᱢ ᱦᱩᱭᱩᱜ ᱠᱟᱱᱟ ᱡᱚᱜᱽᱫᱤᱥ ᱵᱟᱥᱠᱮ, ᱟᱹᱛᱩ ᱢᱟᱹᱬᱤᱜᱤᱨᱤ, ᱠᱤᱧᱡᱷᱤᱨ ᱫᱤᱥᱚᱢ᱾ ᱟᱹᱫᱤᱵᱟᱹᱥᱤ ᱫᱤᱵᱚᱥ ᱞᱮᱠᱟᱛᱮ ᱛᱮᱦᱮᱧ ᱡᱟᱦᱟᱸ ᱟᱞᱮ ᱨᱟᱞᱤ ᱦᱩᱭᱮᱱᱟ, ᱱᱚᱣᱟ ᱢᱤᱪᱷᱤᱞ ᱛᱟᱭᱚᱢ ᱱᱤᱛᱚᱜ ᱟᱵᱚ ᱠᱚᱞᱮᱠᱴᱚᱨ ᱴᱷᱮᱱ ᱫᱟᱹᱵᱤ ᱯᱚᱛᱨᱚ ᱮᱢ ᱮᱱᱟ᱾ ᱛᱚ ᱱᱚᱣᱟ 10 ᱡᱟᱠᱟ ᱫᱟᱹᱵᱤ ᱮᱢ ᱟᱠᱟᱱᱟ᱾ ᱚᱱᱟ ᱛᱟᱞᱟᱨᱮ ᱮᱛᱚᱦᱚᱵ ᱫᱚ ᱟᱵᱚᱣᱟᱜ ᱱᱚᱣᱟ ᱟᱹᱛᱩ ᱫᱤᱥᱚᱢ ᱨᱮ ᱡᱟᱦᱟᱸ ᱯᱮᱥᱟ ᱠᱟᱹᱱᱩᱱ ᱞᱟᱹᱜᱩ ᱨᱮᱭᱟᱜ ᱠᱟᱛᱷᱟ, ᱚᱱᱟ ᱵᱟᱭ ᱞᱟᱹᱜᱩᱜ ᱠᱟᱱᱟ᱾ ᱟᱨ ᱥᱟᱶᱛᱮ ᱟᱵᱚᱨᱤᱱ ᱦᱚᱲ ᱠᱚ ᱡᱚᱞ ᱡᱚᱝᱜᱚᱞ ᱡᱚᱢᱤ ᱪᱮᱛᱟᱱ ᱨᱮ ᱡᱟᱦᱟᱸ ᱞᱮᱠᱟ ᱠᱚ ᱦᱚᱭᱨᱟᱱ ᱠᱚᱪᱞᱚᱛᱮᱫ ᱠᱚᱣᱟ, ᱚᱱᱟ ᱠᱚ ᱵᱚᱱᱫ ᱞᱟᱹᱜᱤᱫ ᱛᱮ ᱩᱱᱤ ᱚᱞᱮ ᱮᱢ ᱟᱠᱟᱱᱟ᱾ ᱪᱮᱫᱟᱜ ᱪᱤ ᱟᱵᱚ ᱦᱩᱭᱩᱜ ᱠᱟᱱᱟ ᱵᱚ ᱢᱩᱬᱤᱵᱟᱹᱥᱤ ᱟᱨ ᱟᱵᱚᱣᱟᱜ ᱠᱟᱱᱟ ᱡᱚᱞ ᱡᱚᱝᱜᱚᱞ ᱡᱚᱢᱤ, ᱛᱚ ᱚᱸᱰᱮ ᱠᱷᱚᱱᱟᱜ ᱥᱚᱨᱠᱟᱨᱮ ᱩᱪᱷᱮᱫᱮᱫ ᱠᱚᱣᱟ, ᱚᱱᱟ ᱠᱚ ᱵᱚᱱᱫ ᱞᱟᱹᱜᱤᱫ ᱛᱮ ᱚᱱᱟ ᱚᱞ ᱛᱚᱞ ᱠᱟᱛᱮ ᱮᱢ ᱟᱠᱟᱱᱟ ᱨᱟᱥᱴᱨᱚᱯᱚᱛᱤ, ᱢᱚᱦᱟᱢᱚᱦᱤᱢ ᱨᱟᱥᱴᱨᱚᱯᱚᱛᱤ ᱴᱷᱮᱱ ᱟᱨ ᱢᱩᱠᱷᱭᱚᱢᱚᱱᱛᱨᱤ ᱴᱷᱮᱱ ᱮᱢ ᱟᱠᱟᱱᱟ ᱡᱮ ᱱᱚᱜᱼᱚᱭ ᱟᱹᱫᱤᱵᱟᱹᱥᱤ ᱪᱮᱛᱟᱱ ᱨᱮ ᱡᱟᱦᱟᱸ ᱡᱚᱞ ᱡᱚᱝᱜᱚᱞ ᱡᱚᱢᱤ ᱪᱮᱛᱟᱱ ᱨᱮ ᱡᱚ ᱚᱱᱱᱭᱟᱭ ᱚᱛᱛᱟᱪᱟᱨ ᱪᱟᱹᱞᱩᱜ ᱠᱟᱱᱟ, ᱩᱱᱠᱩ ᱡᱚᱵᱚᱨᱫᱚᱥᱛᱤ ᱚᱱᱟ ᱡᱟᱭᱜᱟ ᱠᱷᱚᱱ ᱠᱚ ᱩᱪᱷᱮᱫᱚᱜ ᱠᱟᱱᱟ, ᱚᱱᱟ ᱠᱚ ᱡᱤᱱᱤᱥ ᱨᱮ ᱡᱮᱢᱚᱱ ᱵᱚᱱᱫᱚᱜ ᱢᱟ᱾ ᱦᱤᱡᱩᱜ ᱠᱟᱱ ᱫᱤᱱ ᱨᱮ ᱡᱩᱫᱤ ᱱᱚᱣᱟ ᱠᱚ ᱵᱟᱭ ᱵᱚᱱᱫᱚᱜᱼᱟ, ᱮᱱᱠᱷᱟᱱ ᱟᱞᱮ ᱨᱟᱡᱽ ᱨᱟᱥᱛᱟ ᱨᱮᱞᱮ ᱟᱬᱜᱚᱱᱟ᱾ ᱚᱱᱟ ᱞᱮᱠᱟᱱᱟᱜ ᱫᱟᱹᱵᱤ ᱯᱚᱛᱨᱚ ᱮᱢ ᱟᱠᱟᱱᱟ᱾ ᱟᱨ ᱡᱟᱦᱟᱸ ᱡᱟᱭᱜᱟ ᱨᱮ ᱠᱚᱞᱠᱟᱨᱠᱷᱟᱱᱟ ᱦᱩᱭᱩᱜ ᱠᱟᱱᱟ, ᱚᱸᱰᱮ ᱦᱚᱸ ᱩᱱᱠᱩ ᱦᱚᱠ ᱟᱹᱭᱫᱟᱹᱨᱤ ᱵᱟᱝ ᱮᱢ ᱠᱟᱛᱮ ᱡᱚᱵᱚᱨᱫᱚᱥᱛᱤ ᱚᱱᱟ ᱡᱟᱭᱜᱟ ᱠᱷᱚᱱ ᱠᱚ ᱩᱪᱷᱮᱫᱮᱫ ᱠᱚᱣᱟ᱾ ᱚᱱᱟ ᱠᱚ ᱡᱤᱱᱤᱥ ᱵᱚᱱᱫ ᱦᱩᱭᱩᱜ ᱢᱟ, ᱱᱚᱣᱟ ᱞᱮᱠᱟᱱᱟᱜ ᱚᱞ ᱛᱚᱞ ᱛᱮᱦᱮᱧ ᱱᱚᱣᱟ ᱟᱵᱚ ᱵᱤᱥᱥᱚ ᱟᱹᱫᱤᱵᱟᱹᱥᱤ ᱫᱤᱵᱚᱥ ᱫᱤᱱ ᱨᱮ ᱱᱚᱰᱮ ᱠᱚᱞᱮᱠᱴᱚᱨ ᱟᱵᱚ ᱠᱤᱧᱡᱷᱤᱨ ᱫᱤᱥᱚᱢ ᱟᱹᱫᱤᱵᱟᱹᱥᱤ ᱥᱚᱝᱜᱚᱴᱷᱚᱱ ᱯᱟᱦᱴᱟ ᱠᱷᱚᱱᱟᱜ ᱮᱢ ᱟᱠᱟᱱᱟ᱾ ମୋ ନାଁ ଜନାର୍ଦ୍ଦନ ନାୟକ, ମିଳିତ ଆଦିବାସୀ କଲ୍ୟାଣ ମଞ୍ଚର ସଭାପତି, କେଉଁଝର। କ'ଣ କହିବେ ଆଜି ବିଶ୍ୱ ଆଦିବାସୀ ଦିବସରେ? ବିଶ୍ୱ ଆଦିବାସୀ ଦିବସ, ଏ ସାରା ବିଶ୍ୱ ଆଦିବାସୀମାନଙ୍କୁ ବିଶ୍ୱ ଆଦିବାସୀ ଦିବସ ମାନ୍ୟତା ଦିଆଯାଇଛି। କିନ୍ତୁ ବର୍ତ୍ତମାନ ସୁଦ୍ଧା ଆମ ଓଡ଼ିଶା ସରକାର ଏ ଦିବସକୁ ଛୁଟି ରୂପେ ବି ମଧ୍ୟ ଘୋଷଣା କରିପାରିନି। ଇଏ ତ ଦୁଃଖର କଥା। ଛୁଟି ଘୋଷଣା କରିବା ପୂର୍ବରୁ ଆମର ବାବା ଆମ୍ବେଦକର ସାହେବ ଯାହା ସମ୍ବିଧାନ କରି ଯାଇଛନ୍ତି, ସେ ସମ୍ବିଧାନର ମଧ୍ୟ କୌଣସି ରକମ ପାଳନ ଏପର୍ଯ୍ୟନ୍ତ ହେଇପାରିନି। ପେସା ଆକ୍ଟ ଆଇନ, ଜଙ୍ଗଲ ଜମି ସୁରକ୍ଷିତ ରଖିବା, ଆଉ ଆଦିବାସୀମାନଙ୍କର ଜଙ୍ଗଲ ଜମି ସବର୍ଣ୍ଣ ଲୋକ ତାଙ୍କୁ ଛଡ଼େଇ ନେଇଯିବା, ସେଥିରେ କୌଣସି ରକମ ପ୍ରତିକାର ବି ମଧ୍ୟ ତାକୁ ରୋକାଯାଇପାରେନି। ତେଣୁ କହିବା କଥା, ଆମର ଜଙ୍ଗଲ ଜମି ସୁରକ୍ଷିତ ରହୁ, ପେସା ଆକ୍ଟ ଆଇନ ଲାଗୁ କରାଯାଉ, ଆଉ ଏଇ ଯେଉଁ ଜଙ୍ଗଲ ଜମି ଦିଆଯାଇଛି ତାକୁ ସ୍ୱତନ୍ତ୍ର ଭାବେ ପଟ୍ଟା ବି ମଧ୍ୟ ଦିଆଯାଉ। ମାନି ନିଅ, ମାନି ନିଅ, ମାନି ନିଅ। ଜମି ଜଙ୍ଗଲ ଆମର ଅଧିକାର। ଜମି ଜଙ୍ଗଲ ଆମର ଅଧିକାର। ଜମି ଜଙ୍ଗଲ ଅଧିକାର। ଆଦିବାସୀ ସମାଜ ଏକ ହୁଅ। ଆଦିବାସୀ ସମାଜ ଏକ ହୁଅ। ଆଦିବାସୀ ସମାଜ ଏକ ହୁଅ। ନିଜର ଅଧିକାର ପାଇଁ ଲଢ଼େଇ।